Call me a ᱪᱩᱴᱤ ᱢᱮ, ᱟᱸᱡᱚᱢ ᱛᱩᱢᱵᱩᱜ ᱠᱟᱱᱟ᱾ ᱦᱮᱸᱫᱟ, ᱤᱧ ᱠᱟᱱ ᱜᱤᱧ᱾ ᱚᱠᱚᱭ ᱠᱟᱱᱟ? ᱚᱠᱟ ᱪᱩᱫᱤᱭᱟ ᱢᱟ᱾ ᱪᱩᱴᱤ ᱢᱮ ᱞᱟᱦᱟ, ᱵᱟᱲᱟᱭ ᱜᱮ ᱢᱟ, ᱵᱟᱲᱟᱭ ᱜᱮ ᱦᱟᱸᱰᱮ᱾ ᱡᱚᱦᱟᱨ, ᱡᱚᱦᱟᱨ ᱫᱟ ᱠᱷᱟᱹᱞᱤ᱾ ᱡᱚᱦᱟᱨ 17 ᱫᱷᱟᱣ ᱜᱟᱱ, ᱯᱮᱱ ᱵᱟᱢ ᱯᱟᱲᱟᱣ ᱫᱟ᱾ ᱢᱤᱫ ᱠᱟᱱ ᱠᱷᱟᱡ ᱚᱸᱰᱮ ᱞᱟᱜᱽᱞᱮ ᱞᱟᱜᱽᱞᱮ ᱡᱚᱦᱟᱨᱟ᱾ ᱮ, ᱜᱮᱡᱟᱭ ᱫᱟ, ᱜᱮᱡᱟᱭ ᱫᱟ᱾ ᱛᱟᱭᱱᱚᱢ ᱢᱮ, ᱞᱟᱦᱟᱭᱮ ᱠᱟᱱᱟ ᱭᱟ᱾ ᱴᱷᱤᱠ ᱜᱮᱭᱟ, ᱰᱩᱴᱤ ᱢᱮᱭᱟ, ᱮᱴᱟᱜ ᱦᱚᱲ ᱦᱚᱸ ᱢᱮᱱᱟᱜ ᱠᱚᱜᱮᱭᱟ, ᱟᱢ ᱮᱠᱞᱟ ᱫᱚ ᱵᱟᱹᱱᱩᱢᱟ᱾ ᱟᱨᱮ, ᱯᱩᱪᱩᱭᱮᱱ ᱜᱮᱭᱟ, ᱮᱭ, ᱜᱩᱰᱨᱟᱹ ᱦᱤᱞᱳᱜ ᱱᱟ ᱪᱮᱫ ᱦᱚᱸ ᱵᱟᱝ, ᱵᱤᱪᱟᱹᱨᱤᱧ ᱩᱲᱟᱹᱣ ᱠᱟᱫᱮᱭᱟ᱾ ᱪᱮᱫ ᱦᱚᱸ ᱵᱟᱝ, ᱪᱚᱱᱫᱚ ᱵᱚᱱᱫᱚ ᱪᱮᱫ ᱦᱚᱸ ᱵᱟᱝ, ᱰᱚᱲᱚ ᱵᱩᱨᱩ, ᱠᱟᱹᱴᱤᱡ ᱵᱩᱨᱩ, ᱪᱚᱱᱫᱚ ᱪᱮᱫ ᱦᱚᱸ ᱵᱟᱝ, ᱰᱟᱸᱰᱩ ᱦᱚᱸ ᱵᱟᱝ, ᱰᱟᱸᱰᱩ ᱦᱚᱸ ᱵᱟᱝ᱾ ᱮ, ᱴᱩᱴᱤ, ᱴᱩᱴᱤ, ᱦᱮᱸ, ᱴᱩᱴᱤ ᱫᱚ ᱴᱩᱴᱤ, ᱟᱨ ᱥᱟᱱᱟᱢᱟᱜ ᱪᱮᱫ ᱜᱮ ᱵᱟᱝ, ᱴᱩᱴᱤ ᱠᱷᱟᱹᱞᱤ ᱜᱩᱰᱨᱟᱹ ᱪᱮᱫ ᱦᱚᱸ ᱵᱟᱝ, ᱰᱟᱭᱨᱮᱠᱴ ᱦᱟᱭ᱾ ᱯᱩᱪᱩᱭᱮ ᱠᱟᱱ ᱛᱟᱢᱟ ᱭᱟ, ᱯᱷᱤᱨ ᱛᱮ ᱴᱩᱴᱤ ᱢᱮ᱾ ᱟᱢ ᱜᱮᱢ ᱞᱟᱹᱭ ᱠᱟᱫᱟ ᱯᱩᱪᱩᱭᱮᱱ ᱛᱤᱧᱟ᱾ ᱟᱪᱪᱷᱟ, ᱟᱡ ᱜᱮ ᱵᱟᱭ ᱞᱟᱹᱭ ᱞᱮᱫᱟ ᱭᱟ ᱯᱩᱪᱩᱭᱮ ᱠᱟᱱ ᱛᱟᱭᱟ? ᱦᱮᱸ, ᱟᱡ ᱜᱮ ᱞᱟᱹᱭ ᱞᱮᱫᱟᱭ ᱵᱚᱞᱮ ᱯᱩᱪᱩᱭᱮ ᱠᱟᱱ ᱛᱤᱧᱟ᱾ ᱦᱮᱸ, ᱦᱮᱸ, ᱯᱷᱤᱨ ᱛᱮ ᱴᱩᱴᱤ ᱢᱮᱭᱟ, ᱯᱩᱪᱩᱭᱮ ᱠᱟᱱ ᱛᱟᱢᱟ᱾ ᱴᱩᱴᱤ ᱢᱮ᱾ ᱟᱨᱮ, ᱪᱮᱫ ᱪᱚᱧ ᱞᱟᱹᱭ ᱠᱮᱫ ᱯᱩᱪᱩᱭᱟ? 112 ᱴᱮᱡ ᱜᱩᱞᱤᱧ ᱡᱤᱛᱟᱹᱣ ᱠᱚᱜᱼᱟ᱾ ᱟᱨᱮ᱾ ᱦᱮᱸ, ᱢᱟ ᱟᱨᱦᱚᱸᱧ ᱴᱩᱴᱤᱭᱮᱫᱟ, ᱟᱪᱪᱷᱟ, ᱵᱟᱯᱮ ᱢᱟᱹᱱᱤᱡ ᱛᱤᱧ ᱠᱷᱟᱱ᱾ ᱚᱠᱚᱭ ᱦᱚᱸ ᱵᱟᱯᱮ ᱯᱟᱲᱟᱣᱟᱭᱟ, ᱪᱚᱯᱮ, ᱤᱧ ᱯᱟᱹᱨᱤ ᱴᱩᱴᱤ ᱞᱟᱹᱜᱤᱫ᱾ ᱵᱤᱪᱟᱹᱞ ᱚᱠᱚᱭ ᱦᱚᱸ ᱵᱟᱠᱚ ᱩᱲᱟᱹᱣ ᱫᱟᱲᱮᱭᱟᱭᱟ᱾ ᱰᱚᱲᱟ ᱵᱩᱨᱩ, ᱠᱟᱹᱴᱤᱡ ᱵᱩᱨᱩ, ᱪᱚᱱᱫᱚ, ᱥᱟᱱᱟᱢ ᱯᱮ ᱪᱟᱞᱟᱜ ᱠᱷᱟᱡ ᱢᱟ ᱪᱟᱞᱟᱜ ᱯᱮ᱾ ᱱᱤᱛᱚᱜ ᱤᱧ ᱫᱚ, ᱭᱟ᱾ ᱮ, ᱚᱠᱟ ᱥᱮᱫ ᱪᱚᱝ ᱩᱱᱤ ᱪᱟᱞᱟᱜ ᱠᱟᱱ ᱛᱤᱧ? ᱵᱤᱪᱟᱹᱞ ᱩᱲᱟᱹᱣ ᱠᱮᱫᱮᱭᱟ, ᱤᱧ ᱫᱚ ᱚᱠᱟ ᱥᱮᱫ ᱨᱮ ᱦᱤᱱᱟᱹᱧᱟ? ᱤᱧ ᱱᱤᱛᱚᱜ ᱚᱸᱰᱮ ᱠᱷᱚᱡ ᱜᱤᱧ ᱴᱩᱴᱤ ᱞᱮᱫᱟ᱾ ᱮ, ᱤᱧᱟᱹᱜ ᱱᱚᱰᱮ ᱜᱮ ᱛᱤᱧᱟ, ᱱᱚᱰᱮ ᱜᱮ ᱛᱤᱧ, ᱱᱚᱜᱼᱚᱭ, ᱱᱚᱜᱼᱚᱭ ᱧᱮᱞ ᱢᱮ, ᱱᱚᱜᱼᱚᱭ, ᱱᱚᱜᱼᱚᱭ, ᱱᱚᱜᱼᱚᱭ ᱢᱤᱫ ᱵᱤᱛᱟᱹ ᱟᱱᱫᱟᱨ ᱨᱮ, ᱱᱚᱜᱼᱚᱭ᱾ ᱢᱟ ᱵᱟᱫ ᱢᱮ᱾ ᱞᱟᱹᱭ ᱢᱮ ᱱᱤᱛ ᱠᱷᱟᱡ ᱱᱤᱛ ᱤᱧ ᱴᱩᱴᱤ ᱜᱮᱛᱟᱢ, ᱢᱟ᱾ ᱢᱟ ᱭᱟ, ᱦᱟᱛᱟᱣ ᱢᱮ, ᱱᱚᱜᱼᱚᱭ ᱱᱚᱰᱮ ᱜᱮ ᱛᱤᱧ, ᱢᱟ᱾ ᱢᱟ ᱵᱟᱫ ᱢᱮ, ᱱᱚᱰᱮ ᱜᱮ ᱱᱤᱛ ᱤᱧ ᱴᱩᱴᱤ ᱜᱮᱡᱮᱨ ᱛᱟᱢᱟ, ᱢᱟ᱾ ᱦᱮᱸᱫᱟᱭᱟ, ᱯᱚᱱᱫᱟ ᱢᱟ ᱚᱸᱰᱮ ᱜᱮ ᱦᱮᱱᱟᱭᱟ᱾ ᱯᱟᱲᱟᱣᱟᱭ ᱠᱷᱟᱡ ᱮᱲᱮ ᱵᱚᱱᱟ ᱱᱟᱦᱟᱜ ᱭᱟ᱾ ᱦᱟᱹᱨ ᱭᱟ ᱵᱚᱠᱟ, ᱟᱞᱟᱝ ᱢᱟ ᱜᱚᱫᱷᱟ ᱠᱟᱱ ᱭᱟ, ᱡᱤᱛᱟᱹ ᱠᱷᱟᱱ ᱟᱞᱟᱝ ᱜᱮᱛᱚ ᱞᱟᱝ ᱫᱚᱦᱚᱭᱟ᱾ ᱵᱟᱹᱧ ᱦᱟᱛᱟᱣ ᱫᱟᱭᱟ᱾ ᱵᱟᱢ ᱦᱟᱛᱟᱣᱟ ᱭᱟ? ᱵᱟᱢ ᱦᱟᱛᱟᱣᱟ? ᱪᱮᱫ ᱮᱢ ᱴᱩᱴᱤ ᱫᱟ ᱵᱤᱪᱟᱹᱨ ᱭᱟ? ᱫᱟᱲᱮ ᱵᱟᱝ ᱛᱟᱦᱮᱱ ᱛᱟᱢᱟ ᱦᱟᱛᱟᱣ ᱨᱮᱭᱟᱜ, ᱪᱮᱫ ᱵᱤᱪᱟᱹᱨ ᱡᱟᱹᱞᱤᱢ ᱴᱩᱴᱤ ᱵᱟᱲᱟᱭᱟ? ᱮ, ᱴᱟᱠᱟ ᱯᱚᱭᱥᱟ ᱵᱟᱹᱱᱩᱜ ᱛᱤᱧᱟᱹ ᱭᱟ᱾